ᱫᱤᱞᱞᱤ ᱨᱮᱱᱟᱜ ᱥᱚᱨᱠᱟᱨᱤ ᱚᱲᱟᱜ ᱠᱷᱚᱱ ᱵᱤᱫᱟᱹᱭ ᱠᱮᱫᱮᱭᱟ ᱠᱚ ᱪᱤᱨᱟᱜᱽ ᱯᱟᱥᱣᱟᱱ᱾ ᱞᱳᱠ ᱡᱚᱱᱥᱚᱠᱛᱤ ᱯᱟᱨᱴᱤ ᱨᱤᱱᱤᱡ ᱥᱟᱝᱥᱚᱫ ᱪᱤᱨᱟᱜᱽ ᱯᱟᱥᱣᱟᱱ ᱟᱨ ᱵᱟᱝ ᱞᱳᱠ ᱡᱚᱱᱥᱚᱠᱛᱤ ᱯᱟᱨᱴᱤ ᱨᱤᱱᱤᱡ ᱢᱩᱠᱷᱤᱭᱟᱹ ᱠᱟᱱ ᱛᱟᱦᱮᱱᱮ ᱪᱤᱨᱟᱜᱽ ᱯᱟᱥᱣᱟᱱ᱾ ᱞᱟᱦᱟ ᱫᱚ ᱩᱱᱤ ᱟᱡ ᱵᱟᱵᱟ ᱠᱮᱱᱫᱨᱤᱭᱚ ᱢᱚᱱᱛᱨᱤ ᱨᱟᱢᱵᱤᱞᱟᱥ ᱯᱟᱥᱣᱟᱱᱟᱜ ᱧᱩᱛᱩᱢ ᱛᱮ ᱡᱟᱦᱟᱸ ᱚᱲᱟᱜ ᱟᱞᱚᱴ ᱞᱮᱱ ᱛᱟᱦᱮᱱ, ᱚᱱᱟ ᱚᱲᱟᱜ ᱨᱮᱜᱮ ᱛᱟᱦᱮᱱ ᱠᱟᱱ ᱛᱟᱦᱮᱱᱮ᱾ ᱤᱱᱟᱹ ᱛᱟᱭᱚᱢ ᱛᱮ ᱛᱤᱦᱤᱧ ᱡᱚᱠᱷᱚᱱ ᱱᱚᱣᱟ ᱨᱮᱱᱟᱜ ᱵᱟᱲᱟᱭ ᱧᱟᱢ ᱟᱠᱟᱱ ᱛᱟᱦᱮᱱ, ᱩᱱᱤ ᱴᱷᱮᱱ ᱱᱳᱴᱤᱥ ᱦᱚᱸ ᱦᱮᱡ ᱟᱠᱟᱱ ᱛᱟᱦᱮᱱ ᱚᱱᱟ ᱚᱲᱟᱜ ᱵᱟᱹᱜᱤ ᱞᱟᱹᱜᱤᱫ ᱛᱮ, ᱨᱟᱢᱵᱤᱞᱟᱥ ᱯᱟᱥᱣᱟᱱ ᱵᱚᱸᱜᱟ ᱛᱟᱞᱟᱭᱮᱱ ᱛᱟᱭᱚᱢ ᱛᱮ, ᱢᱮᱱᱠᱷᱟᱱ ᱵᱟᱭ ᱵᱟᱹᱜᱤ ᱞᱮᱫ ᱛᱟᱦᱮᱱ ᱩᱱᱟᱹᱜ ᱫᱷᱟᱹᱵᱤᱡ ᱛᱮ ᱡᱟᱦᱟᱸ ᱥᱚᱨᱠᱟᱨᱤ ᱚᱲᱟᱜ ᱛᱟᱦᱮᱸ ᱠᱟᱱᱟ᱾ ᱢᱮᱱᱠᱷᱟᱱ ᱵᱚᱲᱦᱮᱭᱮᱱᱟ ᱠᱚ ᱥᱚᱨᱠᱟᱨᱤ ᱠᱟᱹᱢᱤᱭᱟᱹᱨ ᱠᱚ ᱟᱨ ᱛᱟᱞᱢᱟ ᱥᱚᱨᱠᱟᱨ ᱡᱟᱦᱟᱸ ᱞᱮᱠᱟ ᱦᱤᱥᱟᱹᱵ ᱛᱮ ᱟᱸᱫᱮ ᱮᱢ ᱞᱮᱜᱼᱟ, ᱚᱱᱟ ᱠᱷᱟᱹᱛᱤᱨ ᱛᱮ ᱛᱮᱦᱮᱧ ᱵᱤᱫᱟᱹᱭ ᱦᱟᱛᱟᱣ ᱦᱩᱭ ᱠᱟᱫᱮᱭᱟ ᱚᱱᱟ ᱥᱚᱨᱠᱟᱨᱤ ᱚᱲᱟᱜ ᱠᱷᱚᱱ ᱪᱤᱨᱟᱜᱽ ᱯᱟᱥᱣᱟᱱ᱾ ᱫᱤᱞᱞᱤ ᱨᱮᱭᱟᱜ ᱥᱚᱨᱠᱟᱨᱤ ᱵᱟᱝᱞᱳ ᱠᱷᱚᱱ ᱩᱪᱪᱷᱮᱫ ᱦᱩᱭᱮᱱᱟ ᱞᱳᱠ ᱡᱚᱱᱥᱚᱠᱛᱤ ᱯᱟᱨᱴᱤ ᱨᱮᱱ ᱥᱩᱯᱨᱤᱢᱳ ᱪᱤᱨᱟᱜᱽ ᱯᱟᱥᱣᱟᱱ᱾ 1990 ᱥᱟᱹᱦᱤᱛ ᱠᱷᱚᱱ ᱫᱤᱞᱞᱤ ᱨᱮᱭᱟᱜ 12 ᱡᱚᱱᱚᱯᱚᱛ ᱨᱳᱰ ᱠᱷᱚᱱ ᱩᱪᱪᱷᱮᱫ ᱦᱩᱭᱮᱱᱟ ᱵᱤᱦᱟᱨ ᱯᱚᱱᱚᱛ ᱡᱚᱢᱩᱭ ᱨᱮᱱ ᱥᱟᱝᱥᱚᱫ ᱟᱨ ᱵᱟᱝ ᱞᱳᱠ ᱡᱚᱱᱥᱚᱠᱛᱤ ᱯᱟᱨᱴᱤ ᱨᱮᱱ ᱥᱩᱯᱨᱤᱢᱳ ᱪᱤᱨᱟᱜᱽ ᱯᱟᱥᱣᱟᱱ᱾ ᱛᱚᱵᱮ ᱵᱟᱰᱟᱭ ᱛᱮᱭᱟᱜ ᱠᱟᱛᱷᱟ, 12 ᱡᱚᱱᱯᱚᱛ ᱨᱮᱭᱟᱜ ᱥᱚᱨᱠᱟᱨᱤ ᱵᱟᱝᱞᱳ ᱫᱚ ᱩᱱ ᱚᱠᱛᱚ ᱨᱮᱱ ᱠᱮᱱᱫᱨᱤᱭᱚ ᱢᱚᱱᱛᱨᱤ ᱟᱨ ᱵᱟᱝ ᱞᱳᱠ ᱡᱚᱱᱥᱚᱠᱛᱤ ᱯᱟᱨᱴᱤ ᱨᱮᱱ ᱯᱨᱚᱛᱤᱥᱴᱷᱟᱛᱟ ᱨᱟᱢᱵᱤᱞᱟᱥ ᱯᱟᱥᱣᱟᱱᱟᱜ ᱧᱩᱛᱩᱢ ᱛᱮ ᱮᱞᱚᱴ ᱦᱩᱭ ᱞᱮᱱ ᱛᱟᱦᱮᱸᱫ᱾ ᱟᱨ ᱩᱱ ᱚᱠᱛᱚ ᱠᱷᱚᱱ ᱜᱮ ᱨᱟᱢᱵᱤᱞᱟᱥ ᱯᱟᱥᱣᱟᱱ ᱫᱤᱞᱞᱤ ᱨᱮᱭᱟᱜ ᱚᱱᱟ 12 ᱡᱚᱱᱯᱚᱛ ᱨᱳᱰ ᱨᱮᱜᱮ ᱛᱟᱦᱮᱱ ᱠᱟᱱ ᱛᱟᱦᱮᱸᱫ᱾ ᱢᱮᱱᱠᱷᱟᱱ ᱠᱮᱱᱫᱨᱤᱭᱚ ᱢᱚᱱᱛᱨᱤ ᱨᱟᱢᱵᱤᱞᱟᱥ ᱯᱟᱥᱣᱟᱱ ᱵᱚᱸᱜᱟ ᱛᱟᱞᱟᱭᱮᱱ ᱛᱟᱭᱚᱢ ᱚᱱᱟ ᱚᱲᱟᱜ ᱨᱮᱜᱮ ᱛᱟᱦᱮᱱ ᱠᱟᱱ ᱛᱟᱦᱮᱱᱮ ᱥᱟᱝᱥᱚᱫ ᱟᱨ ᱵᱟᱝ ᱨᱟᱢᱵᱤᱞᱟᱥ ᱯᱟᱥᱣᱟᱱ ᱨᱮᱱ ᱦᱚᱯᱚᱱ ᱪᱤᱨᱟᱜᱽ ᱯᱟᱥᱣᱟᱱ᱾ 12 ᱡᱚᱱᱚᱯᱚᱛ ᱨᱮᱭᱟᱜ ᱥᱚᱨᱠᱟᱨᱤ ᱟᱵᱟᱥ ᱠᱷᱚᱱ ᱪᱤᱨᱟᱜᱽ ᱯᱟᱥᱣᱟᱱ ᱚᱪᱚᱜ ᱤᱫᱤ ᱠᱟᱛᱮ ᱞᱳᱠ ᱡᱚᱱᱥᱚᱠᱛᱤ ᱯᱟᱨᱴᱤ ᱨᱮᱱ ᱟᱹᱰᱤᱜᱟᱱ ᱠᱟᱹᱢᱤᱭᱟᱹ ᱜᱮ ᱠᱮᱱᱫᱨᱤᱭᱚ ᱥᱚᱨᱠᱟᱨ ᱪᱮᱛᱟᱱ ᱠᱩᱠᱞᱤ ᱠᱚ ᱨᱟᱠᱟᱵ ᱮᱫᱟ᱾ ᱪᱤᱨᱟᱜᱽ ᱯᱟᱥᱣᱟᱱ ᱥᱚᱨᱠᱟᱨᱤ ᱵᱟᱝᱞᱳ ᱠᱷᱚᱱ ᱩᱪᱪᱷᱮᱫ ᱤᱫᱤ ᱠᱟᱛᱮ ᱪᱚᱱᱰᱤ ᱱᱤᱯᱟᱛᱟᱜ ᱢᱮᱱ, ᱫᱤᱥᱚᱢ ᱨᱮᱱ ᱢᱟᱨᱟᱝ ᱢᱚᱱᱛᱨᱤ ᱱᱚᱨᱮᱱᱫᱨᱚ ᱢᱳᱫᱤ ᱛᱟᱭᱚᱢ ᱟᱠᱟᱱ ᱜᱟᱛᱟᱠ ᱨᱮᱱ ᱦᱚᱲ ᱠᱚ ᱤᱫᱤ ᱠᱟᱛᱮ ᱡᱟᱦᱟᱸ ᱯᱨᱮᱢ ᱨᱮᱭᱟᱜ ᱠᱟᱛᱷᱟᱭ ᱞᱟᱹᱭᱮᱫ ᱠᱟᱱ, ᱚᱱᱟ ᱫᱚ ᱨᱚᱲ ᱥᱩᱢᱩᱝ ᱜᱮ, ᱢᱮᱱᱠᱷᱟᱱ ᱵᱟᱥᱛᱚᱵ ᱨᱮᱫᱚ ᱚᱱᱟ ᱨᱮᱭᱟᱜ ᱮᱥᱮᱨ ᱵᱟᱝ ᱜᱮ ᱧᱮᱞᱚᱜ ᱠᱟᱱᱟ᱾ ᱪᱮᱫᱟᱜ ᱥᱮ ᱪᱤᱨᱟᱜᱽ ᱯᱟᱥᱣᱟᱱ ᱢᱤᱫ ᱯᱤᱪᱷᱲᱮ ᱡᱟᱹᱛᱤ ᱨᱮᱱ ᱱᱮᱛᱟ ᱠᱟᱱᱟ ᱟᱨ ᱩᱱᱤ ᱪᱮᱛᱟᱱ ᱱᱚᱝᱠᱟᱱ ᱜᱷᱚᱴᱚᱱ ᱵᱟᱝ ᱜᱮ ᱢᱟᱱᱟᱜ ᱠᱟᱱᱟ᱾ ᱚᱱᱟ ᱠᱷᱟᱹᱛᱤᱨ ᱪᱚᱱᱰᱤ ᱱᱤᱥᱟᱫᱟᱜ ᱢᱮᱱ, ᱫᱟᱨᱟᱭ ᱠᱟᱱ 2024 ᱨᱮᱭᱟᱜ ᱞᱳᱠᱥᱚᱵᱷᱟ ᱵᱟᱪᱷᱱᱟᱣ ᱨᱮᱜᱮ ᱫᱚᱞᱤᱛ, ᱚᱛᱤ ᱯᱤᱪᱷᱲᱟ ᱥᱟᱶᱛᱮ ᱥᱳᱥᱤᱛ ᱵᱚᱧᱪᱤᱛ ᱡᱟᱦᱟᱸ ᱛᱤᱱᱟᱹᱜ ᱛᱟᱭᱚᱢ ᱜᱟᱛᱟᱠ ᱨᱮᱱ ᱦᱚᱲ ᱢᱮᱱᱟᱜ ᱠᱚ, ᱱᱩᱠᱩ ᱥᱟᱱᱟᱢ ᱠᱚᱜᱮ ᱚᱱᱟ ᱨᱮᱭᱟᱜ ᱠᱷᱮᱞ ᱠᱚ ᱩᱫᱩᱜ ᱟᱭᱟ ᱢᱮᱱᱛᱮ ᱠᱚ ᱞᱟᱹᱭ ᱟᱠᱟᱫᱟ᱾ ᱫᱤᱞᱞᱤ ᱨᱮᱭᱟᱜ ᱟᱠᱵᱚᱨ ᱨᱳᱰ ᱨᱮ ᱠᱮᱱᱫᱨᱤᱭᱚ ᱢᱚᱱᱛᱨᱤ ᱠᱚ ᱞᱟᱹᱜᱤᱫ ᱮᱞᱚᱴ ᱦᱩᱭᱩᱜᱼᱟ ᱥᱚᱨᱠᱟᱨᱤ ᱵᱟᱝᱞᱳ᱾ ᱟᱨ ᱴᱷᱤᱠ ᱚᱱᱠᱟ ᱜᱮ 12 ᱡᱚᱱᱚᱯᱚᱫ ᱨᱳᱰ ᱨᱮ ᱛᱟᱦᱮᱸ ᱠᱟᱱᱟ ᱨᱟᱢᱵᱤᱞᱟᱥ ᱯᱟᱥᱣᱟᱱᱟᱜ ᱥᱚᱨᱠᱟᱨᱤ ᱟᱵᱟᱥ᱾ ᱨᱟᱢᱵᱤᱞᱟᱥ ᱯᱟᱥᱣᱟᱱ ᱫᱚ 1990 ᱠᱷᱚᱱ ᱫᱤᱞᱞᱤ ᱨᱮᱭᱟᱜ 12 ᱡᱚᱱᱯᱚᱫ ᱨᱳᱰ ᱨᱮ ᱛᱟᱦᱮᱸ ᱠᱟᱱ ᱛᱟᱦᱮᱸ ᱠᱟᱱᱟ᱾ ᱤᱱᱟᱹ ᱛᱟᱭᱚᱢ 2014 ᱨᱮ ᱡᱟᱦᱟᱸ ᱚᱠᱛᱚ ᱠᱮᱱᱫᱨᱤᱭᱚ ᱨᱮ ᱮᱱᱰᱤᱮᱣᱟᱜ ᱥᱚᱨᱠᱟᱨ ᱵᱮᱱᱟᱣ ᱮᱱᱟ, ᱩᱱ ᱚᱠᱛᱚ ᱠᱷᱚᱱ ᱨᱟᱢᱵᱤᱞᱟᱥ ᱯᱟᱥᱣᱟᱱ ᱫᱚ ᱠᱮᱱᱫᱨᱤᱭᱚ ᱢᱚᱱᱛᱨᱤ ᱞᱮᱠᱟᱛᱮ ᱛᱟᱦᱮᱸ ᱠᱟᱱᱟ᱾ ᱟᱨ ᱚᱱᱟ 12 ᱡᱚᱱᱯᱚᱫ ᱨᱳᱰ ᱨᱮᱜᱮ ᱥᱟᱱᱟᱢ ᱯᱟᱥᱣᱟᱱ ᱨᱮᱱ ᱜᱷᱟᱨᱚᱸᱡᱽ ᱦᱚᱲ ᱠᱚ ᱛᱟᱦᱮᱱ ᱠᱟᱱ ᱛᱟᱦᱮᱸ ᱠᱟᱱᱟ᱾ ᱢᱮᱱᱠᱷᱟᱱ 2020 ᱨᱮᱭᱟᱜ ᱨᱟᱢᱵᱤᱞᱟᱥ ᱯᱟᱥᱣᱟᱱ ᱵᱚᱸᱜᱟ ᱛᱟᱞᱟᱭᱮᱱ ᱛᱟᱭᱚᱢ ᱜᱮ ᱚᱱᱟ ᱥᱚᱨᱠᱟᱨᱤ ᱟᱵᱟᱥ ᱨᱮ ᱛᱟᱦᱮᱱ ᱠᱟᱱ ᱛᱟᱦᱮᱱᱚᱜᱼᱟ ᱨᱟᱢᱵᱤᱞᱟᱥ ᱯᱟᱥᱣᱟᱱ ᱨᱮᱱ ᱦᱚᱯᱚᱱ ᱟᱨ ᱵᱟᱝ ᱞᱳᱠ ᱡᱚᱱᱥᱚᱠᱛᱤ ᱯᱟᱨᱴᱤ ᱨᱮᱱ ᱥᱩᱯᱨᱤᱢᱳ ᱪᱤᱨᱟᱜᱽ ᱯᱟᱥᱣᱟᱱ᱾ ᱢᱮᱱᱠᱷᱟᱱ ᱟᱪᱠᱟ ᱜᱮ ᱠᱮᱱᱫᱨᱤᱭᱚ ᱥᱚᱨᱠᱟᱨ ᱚᱱᱟ 12 ᱡᱚᱱᱯᱚᱫ ᱨᱮᱭᱟᱜ ᱥᱚᱨᱠᱟᱨᱤ ᱟᱵᱟᱥ ᱠᱷᱚᱱ ᱪᱤᱨᱟᱜᱽ ᱯᱟᱥᱣᱟᱱ ᱠᱚ ᱩᱪᱪᱷᱮᱫ ᱠᱮᱫᱮᱭᱟ᱾ ᱟᱨ ᱚᱱᱟ ᱪᱤᱨᱟᱜᱽ ᱯᱟᱥᱣᱟᱱ ᱩᱪᱪᱷᱮᱫ ᱤᱫᱤ ᱠᱟᱛᱮᱫ ᱜᱮ ᱱᱤᱛᱚᱜ ᱵᱤᱦᱟᱨ ᱨᱮᱭᱟᱜ ᱨᱟᱡᱽᱱᱤᱛᱤ ᱥᱟᱶᱛᱮ ᱫᱚᱞᱤᱛ ᱠᱚ ᱪᱮᱛᱟᱱ ᱠᱮᱱᱫᱨᱤᱭᱚ ᱥᱚᱨᱠᱟᱨᱟᱜ ᱡᱟᱦᱟᱸ ᱱᱟᱦᱟᱪᱟᱨ, ᱚᱛᱛᱟᱪᱟᱨ ᱟᱨ ᱵᱟᱹᱲᱤᱡ ᱮ ᱠᱟᱹᱢᱤᱭᱮᱫᱼᱟ, ᱱᱚᱣᱟ ᱠᱚ ᱤᱫᱤ ᱠᱟᱛᱮ ᱵᱤᱦᱟᱨ ᱨᱮᱭᱟᱜ 2024 ᱞᱳᱠᱥᱚᱵᱷᱟ ᱵᱟᱪᱷᱱᱟᱣ ᱨᱮ ᱚᱱᱟ ᱨᱮᱭᱟᱜ ᱢᱟᱨᱟᱝ ᱮᱥᱮᱨ ᱧᱮᱞᱚᱜᱼᱟ ᱢᱮᱱᱛᱮ ᱞᱟᱹᱭ ᱠᱮᱜᱼᱟ ᱞᱳᱠ ᱡᱚᱱᱥᱚᱠᱛᱤ ᱯᱟᱨᱴᱤ ᱨᱮᱱ ᱥᱩᱯᱨᱤᱢᱳ ᱪᱤᱨᱟᱜᱽ ᱯᱟᱥᱣᱟᱱ᱾ ᱟᱨ ᱪᱤᱨᱟᱜᱽ ᱯᱟᱥᱣᱟᱱ ᱟᱭᱟᱜ ᱚᱲᱟᱜ ᱠᱷᱚᱱ ᱩᱪᱪᱷᱮᱫ ᱤᱫᱤ ᱠᱟᱛᱮ ᱪᱮᱫ ᱮ ᱢᱮᱱ ᱠᱮᱜᱼᱟ, ᱚᱱᱟ ᱦᱚᱸᱵᱚᱱ ᱟᱸᱡᱚᱢᱟ᱾ नेपोटिज्म के नाम पर, लेगेसी के नाम पर मुझे ये संघर्ष दिया गया है जो मैंने अपने पिता से सीखा। मेरे पिता भैया 89 के बाद से, आप सब लोग कहते हैं कि भैया मंत्री कोई भी, प्रधानमंत्री कोई भी, वो मंत्री रहे, पर 89 से पहले का संघर्ष किसने देखा? 69 में पहली बार वो विधायक बने थे। 20 साल तक संघर्ष किया, तब वो उस लक्ष्य पे पहुंचे। संघर्ष करने से मैं डरता नहीं हूँ। डरता तो ये कदम मैं नहीं उठाता, डरता तो मैं नतमस्तक होता तमाम उन शक्तियों के सामने। पर हाँ, दुख है मुझे, तकलीफ है मुझे कि जिस तरीके से इस घर को खाली कराया गया। ᱛᱚᱵᱮ ᱪᱮᱫ ᱪᱤᱨᱟᱜᱽ ᱯᱟᱥᱣᱟᱱᱟᱜ ᱩᱪᱪᱷᱮᱫ ᱤᱫᱤ ᱠᱟᱛᱮ 2024 ᱞᱳᱠᱥᱚᱵᱷᱟ ᱵᱟᱪᱷᱱᱟᱣ ᱨᱮ ᱜᱚᱴᱟ ᱵᱤᱦᱟᱨ ᱯᱚᱱᱚᱛ ᱨᱮ ᱚᱱᱟ ᱨᱮᱭᱟᱜ ᱮᱥᱮᱨ ᱛᱟᱞᱢᱟ ᱥᱚᱨᱠᱟᱨ ᱵᱤᱨᱩᱫᱽ ᱨᱮ ᱧᱮᱞᱚᱜᱼᱟ? ᱪᱮᱫᱟᱜ ᱥᱮ ᱛᱟᱞᱢᱟ ᱥᱚᱨᱠᱟᱨ ᱡᱟᱦᱟᱸ ᱛᱤᱱᱟᱹᱜ ᱫᱚᱞᱤᱛ ᱠᱚ ᱤᱫᱤ ᱠᱟᱛᱮ ᱯᱨᱮᱢ ᱨᱮᱭᱟᱜ ᱠᱟᱛᱷᱟᱭ ᱞᱟᱹᱭᱮᱜᱼᱟ, ᱢᱮᱱᱠᱷᱟᱱ ᱚᱱᱟ ᱨᱮᱭᱟᱜ ᱯᱨᱚᱛᱤᱯᱷᱚᱞᱚᱱ ᱧᱮᱞᱚᱜ ᱠᱟᱱᱟ ᱵᱷᱮᱜᱟᱨ ᱜᱮ᱾ ᱪᱮᱫᱟᱜ ᱥᱮ ᱡᱟᱦᱟᱸᱭ ᱫᱚᱞᱤᱛ ᱥᱚᱢᱟᱡᱽ ᱨᱮᱱ ᱱᱮᱛᱟ ᱪᱤᱨᱟᱜᱽ ᱯᱟᱥᱣᱟᱱ ᱩᱪᱪᱷᱮᱫ ᱟᱠᱟᱫᱮᱭᱟᱭ, ᱱᱚᱣᱟ ᱠᱚ ᱤᱫᱤ ᱠᱟᱛᱮ ᱛᱟᱞᱢᱟ ᱥᱚᱨᱠᱟᱨᱟᱜ ᱛᱟᱭᱚᱢ ᱟᱠᱟᱱ ᱜᱟᱛᱟᱠ ᱨᱮᱱ ᱦᱚᱲ ᱠᱚ ᱤᱫᱤ ᱠᱟᱛᱮ ᱚᱠᱟ ᱜᱩᱱᱟᱹᱱ ᱪᱤᱱᱛᱟᱹ ᱦᱚᱸ ᱵᱟᱹᱱᱩᱜ ᱛᱟᱭᱟ᱾ ᱟᱨ ᱱᱚᱣᱟ ᱤᱫᱤ ᱠᱟᱛᱮ ᱜᱮ ᱡᱟᱦᱟᱸ ᱚᱠᱛᱚ ᱪᱤᱨᱟᱜᱽ ᱯᱟᱥᱣᱟᱱ ᱡᱚᱠᱷᱚᱱ ᱵᱤᱦᱟᱨ ᱯᱚᱱᱚᱛ ᱨᱮᱭᱟᱜ ᱯᱟᱴᱱᱟ ᱨᱮ ᱥᱮᱴᱮᱨ ᱮᱱᱟ, ᱩᱱ ᱚᱠᱛᱚ ᱞᱳᱠ ᱡᱚᱱᱥᱚᱠᱛᱤ ᱯᱟᱨᱴᱤ ᱨᱮᱱ ᱥᱟᱱᱟᱢ ᱠᱟᱹᱢᱤᱭᱟᱹ ᱴᱷᱮᱱ ᱩᱱᱤᱭᱟᱜ ᱢᱮᱱ, ᱛᱟᱞᱢᱟ ᱥᱚᱨᱠᱟᱨ ᱛᱮᱦᱮᱧ ᱫᱚᱞᱤᱛ ᱠᱚ ᱪᱮᱛᱟᱱ ᱨᱮ ᱡᱟᱦᱟᱸ ᱵᱮᱵᱚᱦᱟᱨᱮ ᱩᱫᱩᱜ ᱠᱮᱜᱼᱟ, ᱚᱱᱟ ᱨᱮᱭᱟᱜ ᱯᱨᱚᱛᱤᱯᱷᱚᱞᱚᱱ ᱴᱷᱤᱠ 2024 ᱞᱳᱠᱥᱚᱵᱷᱟ ᱵᱟᱪᱷᱱᱟᱣ ᱨᱮ ᱧᱮᱞᱚᱜᱼᱟ᱾ ᱟᱨ ᱡᱟᱦᱟᱸ ᱚᱠᱛᱚ ᱪᱤᱨᱟᱜᱽ ᱯᱟᱥᱣᱟᱱ 12 ᱡᱚᱱᱚᱯᱚᱫ ᱨᱮᱭᱟᱜ ᱟᱠᱵᱚᱨ ᱨᱳᱰ ᱨᱮ ᱡᱟᱦᱟᱸ ᱥᱚᱨᱠᱟᱨᱤ ᱟᱵᱟᱥ ᱛᱟᱦᱮᱸ ᱠᱟᱱᱟ, ᱚᱱᱟ ᱠᱷᱚᱱ ᱡᱚᱠᱷᱚᱱᱮ ᱩᱰᱩᱠ ᱞᱮᱱᱟ, ᱩᱱ ᱚᱠᱛᱚᱭ ᱢᱮᱱ ᱞᱮᱜᱼᱟ, ᱫᱤᱞᱞᱤ ᱨᱮ ᱥᱟᱝᱥᱚᱫ ᱪᱤᱨᱟᱜᱽ ᱯᱟᱥᱣᱟᱱᱟᱜ ᱛᱟᱦᱮᱱ ᱡᱟᱭᱜᱟ ᱢᱤᱫᱴᱟᱝ ᱦᱚᱸ ᱵᱟᱹᱱᱩᱜᱼᱟ᱾ ᱫᱤᱞᱞᱤ ᱨᱮ ᱟᱡ ᱱᱟᱱᱤ ᱡᱟᱦᱟᱸᱭ ᱢᱮᱱᱟᱭᱟ, ᱩᱱᱤᱭᱟᱜ ᱚᱲᱟᱜ ᱨᱮᱜᱮ ᱩᱱᱤ ᱛᱟᱦᱮᱱᱮ ᱪᱟᱞᱟᱜ ᱠᱟᱱᱟ᱾ ᱛᱚᱵᱮ 2024 ᱨᱮᱭᱟᱜ ᱵᱟᱪᱷᱱᱟᱣ ᱨᱮ ᱚᱱᱟ ᱨᱮᱭᱟᱜ ᱮᱥᱮᱨ ᱛᱤᱱᱟᱹᱜ ᱜᱟᱱ ᱯᱟᱲᱟᱜᱼᱟ, ᱚᱱᱟᱜᱮ ᱧᱮᱞ ᱨᱮᱭᱟᱜ᱾ 12 ᱡᱚᱱᱯᱚᱫ ᱨᱮᱭᱟᱜ ᱥᱚᱨᱠᱟᱨᱤ ᱟᱵᱟᱥ ᱠᱷᱚᱱ ᱪᱤᱨᱟᱜᱽ ᱯᱟᱥᱣᱟᱱ ᱩᱰᱩᱠ ᱚᱠᱛᱚ ᱨᱮ ᱢᱮᱱ ᱞᱮᱫ ᱛᱟᱦᱮᱱ, ᱥᱚᱨᱠᱟᱨᱤ ᱵᱟᱝᱞᱳ ᱟᱲᱟᱜ ᱤᱫᱤ ᱠᱟᱛᱮ ᱩᱱᱤᱭᱟᱜ ᱟᱯᱚᱛᱛᱤ ᱜᱮ ᱵᱟᱹᱱᱩᱜ ᱛᱟᱭᱟ, ᱢᱮᱱᱠᱷᱟᱱ ᱠᱮᱱᱫᱨᱤᱭᱚ ᱥᱚᱨᱠᱟᱨ ᱡᱟᱦᱟᱸ ᱥᱤᱥᱴᱮᱢ ᱛᱮ ᱩᱱᱤ ᱚᱲᱟᱜ ᱠᱷᱚᱱ ᱩᱪᱪᱷᱮᱫ ᱦᱩᱭᱮᱱᱟ, ᱚᱱᱟ ᱪᱮᱛᱟᱱ ᱨᱮ ᱟᱹᱲᱤᱥ ᱮ ᱥᱚᱫᱚᱨ ᱠᱮᱫᱟ᱾ ᱢᱮᱱᱠᱷᱟᱱ ᱤᱱᱟᱹ ᱛᱟᱭᱚᱢ ᱜᱮ 2024 ᱨᱮᱭᱟᱜ ᱞᱳᱠᱥᱚᱵᱷᱟ ᱵᱟᱪᱷᱱᱟᱣ ᱨᱮ ᱠᱮᱱᱫᱨᱤᱭᱚ ᱥᱚᱨᱠᱟᱨ ᱵᱤᱨᱳᱫᱷ ᱨᱮ ᱢᱤᱫ ᱢᱟᱨᱟᱝ ᱠᱷᱮᱞ ᱦᱩᱭᱩᱜᱼᱟ ᱢᱮᱱᱛᱮ ᱦᱩᱝᱠᱟᱨ ᱮ ᱮᱢ ᱠᱮᱫᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾